ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱮᱦᱮᱧ ᱟᱹᱞᱤᱧ ᱢᱮᱱᱟᱜ ᱞᱤᱧᱟ ᱱᱚᱣᱟ ᱡᱟᱦᱟᱸ ᱴᱷᱟᱶ ᱨᱮ ᱱᱤᱛᱚᱜ ᱢᱮᱱᱟᱜ ᱟᱠᱟᱫ ᱞᱤᱧᱟ, ᱱᱚᱣᱟ ᱫᱚ ᱳᱰᱤᱥᱟ ᱟᱨ ᱡᱷᱟᱲᱠᱷᱚᱸᱰ ᱨᱮᱱᱟᱝ ᱡᱟᱦᱟᱸ ᱵᱚᱰᱚᱨ, ᱚᱱᱟ ᱵᱚᱰᱚᱨ ᱥᱤᱢᱟᱹ ᱨᱮ ᱢᱮᱱᱟᱜ ᱟᱠᱟᱫ ᱞᱤᱧᱟ᱾ ᱟᱹᱞᱤᱧ ᱠᱷᱚᱱ ᱯᱟᱹᱪᱷᱞᱟᱹ ᱯᱟᱦᱴᱟ ᱥᱮᱫ ᱡᱟᱦᱟᱸ ᱱᱟᱛᱮ ᱦᱚᱨ ᱥᱮᱱ ᱮᱱᱟ, ᱦᱟᱱᱛᱮ ᱫᱚ ᱡᱷᱟᱲᱠᱷᱚᱸᱰ ᱥᱮᱱᱚᱜ ᱠᱟᱱᱟ, ᱡᱟᱦᱟᱸ ᱫᱚ ᱫᱷᱚᱲᱟᱵᱮᱲᱟ, ᱛᱟᱞᱟ ᱫᱟᱜ, ᱚᱱᱟ ᱦᱚᱨ ᱠᱟᱱᱟ᱾ ᱟᱨ ᱱᱚᱛᱮ ᱟᱹᱞᱤᱧ ᱡᱟᱦᱟᱸ ᱥᱮᱫ ᱦᱟᱱᱛᱮ ᱞᱤᱧ ᱥᱟᱢᱟᱝ ᱟᱠᱟᱫ, ᱱᱩᱭ ᱦᱚᱨ ᱠᱟᱱᱟᱭ, ᱱᱩᱭ ᱫᱚ ᱦᱟᱱᱛᱮ ᱠᱟᱹᱦᱩᱛᱩᱠᱟᱹ, ᱥᱟᱨᱟᱥᱯᱟᱫᱟ, ᱦᱟᱱᱛᱮ ᱡᱟᱦᱟᱸ ᱟᱵᱚ ᱡᱟᱦᱟᱸ ᱜᱳᱨᱢᱟᱹᱭᱥᱟᱹᱲᱤ ᱨᱟᱭᱨᱚᱝᱯᱩᱨ ᱨᱳᱰ ᱠᱟᱱᱟ, ᱱᱚᱣᱟ ᱫᱚ ᱚᱱᱟ ᱨᱳᱰ ᱠᱟᱱᱟ ᱡᱟᱦᱟᱸ ᱫᱚ ᱳᱰᱤᱥᱟ ᱟᱨ ᱡᱷᱟᱲᱠᱷᱚᱸᱰ ᱨᱮᱱᱟᱝ ᱵᱚᱰᱚᱨ ᱠᱟᱱᱟ᱾ ᱟᱫᱚ ᱱᱚᱣᱟ ᱥᱤᱢᱟᱹ ᱠᱚᱨᱮ, ᱥᱤᱢᱟᱹ ᱚᱠᱟ ᱞᱮᱠᱟ ᱞᱚᱠᱰᱟᱣᱩᱱ ᱨᱮᱱᱟᱝ ᱢᱟᱱᱮ ᱢᱚᱦᱚᱞ ᱢᱮᱱᱟᱜᱼᱟ, ᱱᱚᱣᱟ ᱠᱚ ᱧᱮᱞ ᱞᱟᱹᱜᱤᱫ ᱟᱵᱚ ᱛᱮᱦᱮᱧ ᱵᱚᱱ ᱦᱮᱡ ᱟᱠᱟᱱᱟ᱾ ᱟᱫᱚ ᱱᱚᱰᱮ ᱵᱚᱱ ᱦᱮᱡ ᱮᱱ ᱛᱟᱭᱚᱢ ᱱᱚᱰᱮ ᱧᱮᱞ ᱠᱷᱚᱱ ᱵᱟᱰᱟᱭᱮᱱᱟ, ᱢᱤᱫᱴᱟᱝ ᱱᱚᱝᱠᱟ ᱧᱮᱞ ᱧᱟᱢ ᱮᱱᱟ ᱡᱮ ᱵᱟᱨᱭᱟ ᱦᱚᱲ ᱱᱚᱰᱮ ᱫᱩᱲᱩᱵ ᱛᱷᱤᱨ ᱟᱠᱟᱱᱟ ᱠᱤᱱ, ᱢᱮᱱᱟᱜ ᱟᱠᱟᱫ ᱠᱤᱱᱟ᱾ ᱟᱫᱚ ᱟᱹᱞᱤᱧ ᱪᱮᱫ ᱞᱤᱧ ᱩᱭᱦᱟᱹᱨᱚᱜ ᱠᱟᱱ ᱛᱟᱦᱮᱸᱱ, ᱯᱟᱞᱮᱱ ᱱᱩᱠᱩ ᱫᱚ ᱱᱚᱣᱟ ᱠᱚ ᱦᱚᱨᱦᱚᱭᱮᱜᱼᱟ, ᱱᱚᱣᱟ ᱡᱟᱦᱟᱸ ᱱᱚᱰᱮ ᱞᱚᱠᱰᱟᱣᱩᱱ, ᱡᱟᱦᱟᱸ ᱱᱚᱣᱟ ᱫᱷᱤᱨᱤ ᱠᱚ, ᱫᱟᱨᱮ ᱠᱚ ᱱᱚᱰᱮ ᱵᱤᱫ ᱟᱠᱟᱱᱟ, ᱱᱚᱣᱟ ᱯᱟᱞᱮᱱ ᱠᱚ ᱦᱚᱨᱦᱚ ᱟᱠᱟᱫᱼᱟ, ᱡᱟᱦᱟᱸᱭ ᱠᱚ ᱮᱥᱮᱱᱥᱤᱭᱟᱞ ᱥᱟᱨᱵᱷᱤᱥ ᱦᱚᱲ ᱯᱟᱞᱮᱱ ᱠᱚ ᱦᱮᱡ ᱥᱮᱱ ᱦᱚᱪᱚᱭᱮᱫ ᱠᱚᱣᱟ᱾ ᱩᱱᱠᱤᱱ ᱠᱩᱞᱤ ᱠᱮᱫ ᱠᱤᱱ ᱵᱮᱲᱟ ᱩᱱᱠᱤᱱ ᱠᱤᱱ ᱞᱟᱹᱭ ᱠᱮᱜᱼᱟ, ᱵᱟᱝᱢᱟ ᱟᱹᱞᱤᱧ ᱫᱚ ᱡᱷᱟᱲᱠᱷᱚᱸᱰ ᱠᱷᱚᱱ ᱞᱤᱧ ᱦᱮᱡ ᱟᱠᱟᱱᱟ, ᱦᱟᱱᱮ ᱢᱚᱥᱟᱵᱩᱱᱤ ᱮᱨᱤᱭᱟ ᱥᱮᱱ ᱠᱷᱚᱱ ᱠᱤᱱ ᱦᱮᱡ ᱟᱠᱟᱱᱟ᱾ ᱟᱫᱚ ᱪᱮᱫᱟᱜ ᱵᱤᱱ ᱦᱮᱡ ᱟᱠᱟᱱᱟ ᱵᱚᱱ ᱠᱩᱞᱤ ᱠᱮᱫ ᱠᱤᱱ ᱠᱷᱟᱱ, ᱩᱱᱠᱤᱱ ᱠᱤᱱ ᱞᱟᱹᱭ ᱠᱮᱜᱼᱟ, ᱟᱠᱚ ᱚᱲᱟᱜ ᱨᱮ ᱢᱤᱫᱴᱟᱝ ᱯᱮᱥᱮᱱᱴ ᱢᱮᱱᱟᱭᱟ, ᱡᱟᱦᱟᱸᱭ ᱫᱚ ᱠᱤᱰᱱᱤ ᱵᱤᱢᱟᱨ ᱦᱚᱲ ᱠᱟᱱᱟᱭ᱾ ᱟᱫᱚ ᱩᱱᱠᱤᱱ ᱫᱚ ᱢᱚᱭᱩᱨᱵᱷᱚᱸᱡᱽ ᱡᱤᱞᱟ ᱨᱮᱱᱟᱝ ᱱᱚᱰᱮ ᱡᱟᱦᱟᱸ ᱵᱤᱡᱮᱛᱟᱲᱟ ᱥᱮᱫ ᱨᱮ ᱢᱮᱱᱟᱜ ᱟᱠᱟᱫ ᱫᱟᱢᱵᱮᱲᱟ, ᱚᱸᱰᱮ ᱢᱤᱫᱴᱟᱝ ᱟᱭᱩᱨᱵᱮᱫᱤᱠ ᱢᱟᱱᱮ ᱨᱟᱱ ᱢᱩᱨᱜᱟᱹᱱ ᱡᱟᱦᱟᱸ ᱰᱚᱠᱴᱚᱨ ᱠᱤᱱ ᱛᱟᱦᱮᱱ ᱠᱟᱱᱟ, ᱩᱱᱠᱤᱱ ᱴᱷᱮᱱ ᱠᱷᱚᱱ ᱨᱟᱱ ᱤᱫᱤ ᱠᱤᱱ ᱦᱤᱡᱩᱜ ᱠᱟᱱᱟ᱾ ᱟᱫᱚ ᱞᱚᱠᱰᱟᱣᱩᱱ ᱨᱮᱱᱟᱝ ᱡᱟᱦᱟᱸ ᱱᱤᱛᱚᱜ ᱚᱨᱥᱚᱝ ᱡᱟᱦᱟᱸ ᱵᱟᱡᱟᱣ ᱟᱠᱟᱱᱟ, ᱡᱟᱦᱟᱸ ᱫᱚ ᱱᱚᱣᱟ ᱠᱟᱨᱦᱟᱲ ᱠᱟᱯᱟᱴ ᱵᱚᱱ ᱢᱮᱱᱮᱫ, ᱱᱚᱣᱟ ᱨᱮᱱᱟᱜ ᱡᱟᱦᱟᱸ ᱚᱨᱥᱚᱝ ᱵᱟᱡᱟᱣ ᱟᱠᱟᱱᱟ, ᱱᱚᱣᱟ ᱫᱟᱨᱟᱭ ᱛᱮ ᱠᱚᱢᱤᱭᱩᱱᱤᱠᱮᱥᱚᱱ ᱦᱤᱡᱩᱜ ᱥᱮᱱᱚᱜ ᱟᱹᱰᱤ ᱜᱮ ᱰᱤᱥᱴᱟᱵ ᱟᱠᱟᱱᱟ᱾ ᱤᱱᱟᱹᱠᱷᱟᱱ ᱩᱱᱠᱤᱱ ᱦᱚᱸ ᱟᱹᱰᱤ ᱰᱤᱥᱴᱟᱵ ᱨᱮ ᱢᱮᱱᱟᱜ ᱟᱠᱟᱫ ᱠᱤᱱᱟ᱾ ᱱᱚᱰᱮ ᱥᱤᱢᱟᱹ ᱨᱮᱜᱮ ᱢᱮᱱᱟᱜ ᱠᱤᱱᱟ᱾ ᱥᱤᱢᱟᱹ ᱠᱷᱚᱱ ᱦᱟᱱᱛᱮ ᱳᱰᱤᱥᱟ ᱯᱩᱞᱤᱥ ᱢᱮᱱᱟᱜ ᱠᱚᱣᱟ ᱠᱤᱱ ᱞᱟᱹᱭᱮᱜᱼᱟ, ᱟᱨ ᱢᱮᱱᱟᱜ ᱟᱠᱟᱫ ᱠᱚᱣᱟ ᱢᱟᱲᱟᱝ ᱥᱮᱱ ᱨᱮ᱾ ᱩᱱᱠᱩ ᱵᱟᱠᱚ ᱥᱮᱱ ᱦᱚᱪᱚ ᱟᱹᱠᱤᱱ ᱠᱟᱱᱟ, ᱟᱨ ᱱᱩᱠᱩ ᱟᱭᱩᱨᱵᱮᱫᱤᱠ ᱛᱷᱨᱳ ᱛᱮᱠᱚ ᱴᱨᱤᱴᱢᱮᱱᱴᱚᱜ ᱠᱟᱱᱟ᱾ ᱤᱱᱟᱹᱠᱷᱟᱱ ᱢᱮᱰᱤᱠᱮᱞ ᱡᱟᱦᱟᱸ ᱠᱟᱜᱚᱡᱽ ᱯᱚᱛᱚᱨ ᱡᱟᱦᱟᱸ ᱞᱮᱠᱟ ᱨᱤᱥᱤᱯᱴ ᱠᱚ ᱛᱟᱦᱮᱱ ᱞᱮᱱᱟ, ᱚᱱᱠᱟ ᱰᱤᱴᱮᱞ ᱟᱹᱠᱤᱱ ᱛᱟᱞᱟᱨᱮ ᱵᱟᱹᱱᱩᱜᱼᱟ, ᱡᱟᱦᱟᱸ ᱯᱚᱲᱚ ᱨᱮ ᱩᱱᱠᱤᱱ ᱵᱟᱝᱠᱤᱱ ᱯᱨᱚᱢᱟᱬ ᱫᱟᱲᱮᱭᱟᱜ ᱠᱟᱱᱟ ᱥᱟᱹᱨᱤ ᱛᱮᱜᱮ ᱨᱟᱱ ᱟᱹᱜᱩ ᱠᱤᱱ ᱪᱟᱞᱟᱜ ᱠᱟᱱᱟ ᱢᱮᱱᱛᱮ᱾ ᱤᱱᱟᱹᱠᱷᱟᱱ ᱡᱟᱦᱟᱸ ᱫᱟᱨᱟᱭ ᱛᱮ ᱩᱱᱠᱤᱱ ᱞᱟᱦᱟ ᱥᱮᱱ ᱵᱟᱝ ᱠᱚ ᱥᱮᱱ ᱦᱚᱪᱚ ᱟᱹᱠᱤᱱ ᱠᱟᱱᱛᱮ ᱱᱚᱰᱮ ᱢᱮᱱᱟᱜ ᱟᱠᱟᱫ ᱠᱤᱱᱟ᱾ ᱟᱫᱚ ᱱᱚᱰᱮ ᱠᱷᱚᱱ ᱱᱚᱣᱟ ᱵᱟᱰᱟᱭ ᱧᱟᱢᱚᱜ ᱠᱟᱱᱟ ᱡᱮ ᱱᱚᱣᱟ ᱞᱚᱠᱰᱟᱣᱩᱱ ᱪᱮ ᱠᱟᱨᱦᱟᱲ ᱠᱟᱯᱟᱴ, ᱡᱟᱦᱟᱸ ᱵᱟᱝ ᱠᱟᱨᱦᱟᱲ ᱯᱟᱴᱮᱫ ᱵᱚᱱ ᱢᱮᱱᱮᱫ, ᱱᱚᱣᱟ ᱨᱮᱱᱟᱝ ᱚᱨᱥᱚᱝ ᱠᱚᱨᱳᱱᱟ ᱛᱮ ᱯᱚᱡᱤᱴᱤᱵᱷ ᱦᱚᱲ ᱛᱤᱱᱟᱹᱜ, ᱡᱟᱦᱟᱸ ᱛᱤᱱᱟᱹᱜ ᱢᱟᱱᱮ ᱟᱵᱚ ᱡᱟᱦᱟᱸᱭ ᱠᱚ ᱠᱚᱨᱳᱱᱟ ᱠᱚ ᱠᱟᱹᱦᱤᱞ ᱟᱠᱟᱱᱟ, ᱩᱱᱠᱩ ᱠᱚᱢᱟ ᱦᱟᱱᱟ ᱫᱤᱥᱚᱢᱚᱜ ᱠᱟᱱ ᱜᱮᱭᱟ ᱠᱚ, ᱟᱨ ᱵᱟᱠᱷᱟᱱ ᱨᱟᱱ ᱢᱩᱨᱜᱟᱹᱱ ᱨᱮᱱᱟᱝ ᱴᱷᱤᱠ ᱛᱮ ᱩᱱᱠᱩ ᱱᱚᱛᱮ ᱟᱵᱚ ᱫᱤᱥᱚᱢ ᱠᱚ ᱦᱮᱡ ᱨᱩᱣᱟᱹᱲᱚᱜ ᱠᱟᱱ ᱜᱮᱭᱟ᱾ ᱢᱮᱱᱠᱷᱟᱱ ᱚᱱᱟ ᱠᱷᱚᱱ ᱵᱟᱹᱲᱛᱤ ᱞᱟᱦᱟᱛᱮ ᱡᱟᱦᱟᱸ ᱠᱤᱰᱱᱤ ᱦᱩᱭᱮᱱ, ᱠᱮᱱᱥᱟᱨ ᱦᱩᱭᱮᱱ, ᱱᱚᱝᱠᱟ ᱛᱤᱱᱟᱹᱜ ᱢᱟᱨᱟᱝ ᱢᱟᱨᱟᱝ ᱰᱤᱡᱤᱡᱽ ᱛᱮ ᱟᱵᱚᱨᱮᱱ ᱦᱚᱲ ᱦᱚᱯᱚᱱ ᱡᱟᱦᱟᱸ ᱠᱚ ᱠᱟᱹᱦᱤᱞ ᱟᱠᱟᱱᱟ, ᱱᱤᱛᱚᱜ ᱠᱳᱨᱳᱱᱟ ᱨᱮᱱᱟᱝ ᱡᱟᱦᱟᱸ ᱞᱚᱠᱰᱟᱣᱩᱱ, ᱠᱟᱨᱦᱟᱲ ᱠᱟᱯᱟᱴ ᱨᱮᱱᱟᱝ ᱡᱟᱦᱟᱸ ᱥᱛᱷᱤᱛᱤ ᱫᱟᱨᱟᱭ ᱛᱮ ᱩᱱᱠᱩ ᱵᱟᱝ ᱠᱚ ᱦᱮᱡ ᱥᱮᱱ ᱫᱟᱲᱮᱭᱟᱜ ᱠᱟᱱᱟ, ᱩᱪᱤᱛ ᱚᱠᱛᱚ ᱨᱮ ᱟᱠᱚᱣᱟᱜ ᱨᱟᱱ ᱢᱩᱨᱜᱟᱹᱱ ᱵᱟᱝ ᱠᱚ ᱤᱫᱤ ᱟᱹᱜᱩ ᱫᱟᱲᱮᱭᱟᱜ ᱠᱟᱱᱟ, ᱡᱟᱦᱟᱸ ᱫᱟᱨᱟᱭ ᱛᱮ ᱩᱱᱠᱩ ᱟᱨᱦᱚᱸ ᱢᱟᱱᱮ ᱵᱟᱹᱲᱛᱤ ᱠᱚ ᱠᱟᱹᱦᱤᱞᱚᱜ ᱠᱟᱱᱛᱮ ᱟᱠᱚᱣᱟᱜ ᱡᱤᱣᱤ ᱱᱤᱛᱚᱜ ᱢᱩᱦᱤᱢ ᱨᱮ ᱢᱮᱱᱟᱜᱼᱟ᱾ ᱢᱟᱱᱮ ᱠᱳᱨᱳᱱᱟ ᱛᱮ ᱡᱟᱦᱟᱸ ᱞᱮᱠᱟ ᱡᱤᱣᱤ ᱢᱩᱦᱤᱢ ᱢᱮᱱᱟᱜᱼᱟ, ᱚᱱᱟ ᱥᱟᱶ ᱥᱟᱶᱛᱮ ᱢᱩᱦᱤᱢ ᱟᱨᱦᱚᱸ ᱱᱤᱛᱚᱜ ᱛᱤᱸᱜᱩ ᱨᱟᱠᱟᱵ ᱟᱠᱟᱱᱟ, ᱡᱟᱦᱟᱸ ᱠᱚ ᱠᱤᱰᱱᱤ ᱟᱨ ᱠᱮᱱᱥᱟᱨ ᱞᱟᱦᱟ ᱛᱮᱠᱚ ᱨᱟᱱ ᱢᱩᱨᱜᱟᱹᱱᱚᱜ ᱠᱟᱱ ᱟᱹᱰᱤ ᱟᱭᱢᱟ ᱯᱮᱥᱮᱱᱴ ᱠᱚᱦᱚᱸ ᱩᱱᱠᱩ ᱟᱠᱚᱨᱮᱱ ᱟᱭᱩᱨᱵᱮᱫᱤᱠ ᱰᱚᱠᱴᱚᱨ ᱴᱷᱮᱱ ᱦᱚᱸ ᱵᱟᱝ ᱠᱚ ᱥᱮᱴᱮᱨ ᱫᱟᱲᱮᱭᱟᱜ ᱠᱟᱱᱟ, ᱟᱨ ᱵᱟᱝᱢᱟ ᱩᱱᱠᱩ ᱴᱷᱮᱱ ᱨᱟᱱ ᱢᱩᱨᱜᱟᱹᱱ ᱦᱚᱸ ᱵᱟᱝ ᱠᱚ ᱤᱫᱤ ᱫᱟᱲᱮᱭᱟᱜ ᱠᱟᱱᱟ᱾ ᱱᱚᱝᱠᱟᱱ ᱜᱷᱚᱴᱚᱱ ᱧᱮᱞ ᱧᱟᱢᱚᱜ ᱠᱟᱱᱟ᱾ ᱛᱮᱦᱮᱧ ᱱᱚᱣᱟ ᱨᱮᱱᱟᱝ ᱩᱫᱟᱦᱚᱨᱚᱱ ᱞᱮᱠᱟᱛᱮ ᱛᱮᱦᱮᱧ ᱱᱚᱣᱟ ᱡᱟᱭᱜᱟ ᱨᱮ ᱧᱮᱞ ᱧᱟᱢ ᱮᱱᱟ᱾ ᱟᱫᱚ ᱫᱮᱞᱟ ᱵᱚᱱ, ᱱᱚᱣᱟ ᱫᱚ ᱚᱱᱟ ᱴᱷᱟᱶ ᱠᱟᱱᱟ, ᱥᱟᱱᱟᱢ ᱠᱚ ᱵᱟᱰᱟᱭ ᱫᱚᱦᱚ ᱠᱟᱜ ᱢᱟ, ᱱᱚᱣᱟ ᱫᱚ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱷᱤᱛᱤᱨ ᱨᱮ ᱢᱮᱱᱟᱜ ᱟᱠᱟᱫ ᱜᱚᱨᱢᱟᱹᱭᱥᱤᱬᱤ ᱛᱷᱟᱱᱟ ᱵᱷᱤᱛᱤᱨ ᱨᱮ ᱪᱟᱞᱟᱜ ᱠᱟᱱᱟ, ᱡᱟᱦᱟᱸ ᱫᱚ ᱱᱚᱣᱟ ᱫᱚ ᱡᱷᱟᱲᱠᱷᱚᱸᱰ ᱟᱨ ᱳᱰᱤᱥᱟ ᱵᱚᱰᱚᱨ ᱵᱚᱱ ᱢᱮᱛᱟᱜᱟᱜ ᱠᱟᱱᱟ, ᱡᱟᱦᱟᱸ ᱫᱚ ᱠᱟᱹᱦᱩ ᱛᱩᱠᱟᱹ ᱡᱟᱯᱟᱜ ᱨᱮ ᱢᱮᱱᱟᱜ ᱟᱠᱟᱫᱼᱟ᱾ ᱟᱫᱚ ᱫᱮᱞᱟ ᱵᱚᱱ, ᱩᱱᱠᱤᱱ ᱡᱟᱦᱟᱸ ᱵᱟᱨᱭᱟ ᱡᱷᱟᱲᱠᱷᱚᱸᱰ ᱠᱷᱚᱱ ᱠᱤᱱ ᱦᱮᱡ ᱟᱠᱟᱱ ᱦᱚᱲ, ᱩᱱᱠᱤᱱ ᱟᱹᱠᱤᱱ ᱪᱮᱫ ᱠᱤᱱ ᱞᱟᱹᱭᱮᱜᱼᱟ, ᱪᱮᱫᱟᱜ ᱱᱚᱰᱮ ᱢᱮᱱᱟᱜ ᱟᱠᱟᱫ ᱠᱤᱱᱟ, ᱩᱱᱠᱤᱱᱟᱜ ᱢᱚᱪᱟ ᱠᱷᱚᱱ ᱵᱚᱱ ᱟᱸᱡᱚᱢ ᱥᱟᱢᱜᱮᱭᱟ᱾ ᱟᱹᱞᱤᱧ ᱧᱩᱛᱩᱢ ᱫᱚ ᱱᱟᱜ ᱨᱟᱦᱩᱞ ᱵᱮᱥᱨᱟ, ᱟᱹᱛᱩ ᱵᱟᱲᱟ ᱠᱟᱹᱧᱡᱤᱭᱟᱹ ᱟᱨ ᱰᱩᱢᱵᱩᱨᱤᱭᱟᱹ ᱯᱨᱚᱠᱷᱚᱸᱰ, ᱡᱷᱟᱲᱠᱷᱚᱸᱰ ᱠᱷᱚᱱ ᱞᱤᱧ ᱦᱮᱡ ᱟᱠᱟᱱᱟ ᱱᱟᱜ ᱟᱹᱞᱤᱧ ᱫᱚ ᱨᱟᱱ ᱤᱫᱤ ᱵᱟᱠᱷᱨᱟ᱾ ᱟᱫᱚ ᱱᱚᱣᱟ ᱞᱚᱠᱰᱟᱣᱩᱱ ᱨᱮᱜᱮ ᱱᱚᱰᱮ ᱠᱚ ᱮᱥᱮᱫ ᱟᱠᱟᱫ ᱞᱤᱧᱟ, ᱵᱟᱠᱚ ᱯᱟᱨᱚᱢ ᱦᱚᱪᱚ ᱟᱹᱞᱤᱧ ᱠᱟᱱᱟ᱾ ᱞᱚᱠᱰᱟᱣᱩᱱ ᱨᱮ ᱟᱹᱰᱤ ᱞᱤᱧ ᱚᱥᱩᱵᱤᱫᱷᱟ ᱟᱠᱟᱱᱟ, ᱨᱟᱱ ᱤᱫᱤ ᱞᱤᱧ ᱦᱤᱡᱩᱜ ᱠᱟᱱ ᱛᱟᱦᱮᱱᱟ, ᱟᱫᱚ ᱵᱟᱠᱚ ᱯᱟᱨᱚᱢ ᱦᱚᱪᱚ ᱟᱹᱞᱤᱧ ᱠᱟᱱᱟ᱾ ᱟᱫᱚ ᱱᱚᱰᱮ ᱜᱮᱞᱤᱧ ᱤᱭᱟᱹ ᱟᱠᱟᱱᱟ, ᱢᱚᱛᱞᱚᱵ ᱛᱟᱺᱜᱤ ᱨᱮ ᱢᱮᱱᱟᱜ ᱞᱤᱧᱟ, ᱛᱤᱱᱟᱹᱜ ᱜᱷᱟᱹᱲᱤᱡ ᱛᱮ ᱱᱟᱦᱟᱜ ᱨᱟᱱ ᱠᱚ ᱟᱹᱜᱩᱣᱟᱞᱤᱧ ᱠᱟᱱᱟ ᱟᱨ ᱨᱟᱱ ᱱᱟᱦᱟᱜ ᱞᱤᱧ ᱤᱫᱤᱭᱟ᱾ ᱱᱚᱣᱟ ᱞᱚᱠᱰᱟᱣᱩᱱ ᱨᱮ ᱟᱹᱰᱤ ᱜᱮ ᱚᱥᱩᱵᱤᱫᱷᱟ ᱦᱩᱭᱩᱜ ᱠᱟᱱᱟ, ᱨᱟᱱ ᱤᱫᱤ ᱦᱚᱸ ᱵᱟᱠᱚ ᱪᱟᱞᱟᱣ ᱦᱚᱪᱚᱣᱟᱜ ᱠᱟᱱᱟ, ᱩᱲᱤᱥᱥᱟ ᱯᱩᱞᱤᱥ ᱠᱚ ᱨᱩᱠᱟᱹᱣ ᱟᱠᱟᱫ ᱞᱤᱧᱟ ᱱᱚᱣᱟ ᱵᱚᱰᱟᱨ ᱨᱮᱜᱮ ᱟᱹᱞᱤᱧ ᱫᱚ᱾ ᱟᱯᱮ ᱠᱟᱹᱴᱤᱡ ᱞᱟᱹᱭ᱾ ᱚᱠᱟ ᱠᱷᱚᱱ ᱨᱟᱱ ᱵᱤᱱ ᱤᱫᱤᱭᱟ ᱦᱩᱱᱟᱹᱝ? ᱨᱟᱱ ᱫᱚ ᱫᱟᱢᱵᱮᱲᱟ ᱠᱷᱚᱱ ᱞᱤᱧ ᱤᱫᱤᱭᱟ, ᱵᱤᱡᱮᱛᱟᱲᱟ ᱫᱟᱢᱵᱮᱲᱟ᱾ ᱚᱠᱚᱭ ᱨᱩᱣᱟᱹᱜ ᱠᱟᱱᱟᱭ ᱚᱲᱟᱜ ᱨᱮ? ᱚᱲᱟᱜ ᱨᱮ ᱚᱥᱩᱵᱤᱫᱷᱟ ᱢᱮᱱᱟᱜᱼᱟ, ᱢᱤᱫᱴᱟᱝ ᱫᱟᱫᱟ ᱦᱚᱲᱮ ᱨᱩᱣᱟᱹᱜ ᱠᱟᱱᱟ, ᱟᱫᱚ ᱨᱟᱱ ᱪᱟᱵᱟ ᱞᱮᱱ ᱛᱟᱦᱮᱱᱟ, ᱟᱫᱚ ᱨᱟᱱ ᱤᱫᱤ ᱢᱮᱱᱛᱮ ᱜᱮᱞᱤᱧ ᱦᱮᱡ ᱟᱠᱟᱱᱟ, ᱟᱫᱚ ᱞᱚᱠᱰᱟᱣᱩᱱ ᱨᱮ ᱵᱟᱠᱚ ᱯᱟᱨᱚᱢ ᱦᱚᱪᱚ ᱪᱮᱫ ᱰᱤᱡᱤᱡᱽ ᱠᱟᱱᱟ ᱛᱟᱭ? ᱩᱱᱤᱭᱟᱜ ᱠᱤᱰᱱᱤ ᱰᱤᱡᱤᱡᱽ ᱠᱟᱱᱟ᱾ Kidney problem? ᱦᱳᱭ, ᱠᱤᱰᱱᱤ ᱯᱨᱚᱵᱞᱮᱢ᱾ ᱟᱫᱚ ᱱᱚᱰᱮ ᱦᱤᱡᱩᱜ ᱟᱭ ᱱᱟᱦᱟᱜ ᱨᱟᱱ ᱡᱟᱦᱟᱸᱭ ᱟᱹᱜᱩᱭ? ᱦᱳᱭ, ᱱᱚᱰᱮ ᱵᱚᱰᱟᱨ ᱨᱮ ᱦᱤᱡᱩᱜ ᱟᱭ ᱱᱟᱦᱟᱜ, ᱱᱚᱰᱮ ᱵᱚᱰᱟᱨ ᱨᱮᱜᱮ ᱨᱟᱱᱮ ᱮᱢᱟ ᱞᱤᱧᱟ, ᱟᱨ ᱱᱚᱰᱮ ᱠᱷᱚᱱ ᱨᱟᱱ ᱞᱤᱧ ᱤᱫᱤᱭᱟ, ᱦᱟᱱᱛᱮ ᱪᱟᱞᱟᱜ ᱟᱹᱞᱤᱧ᱾ ᱵᱚᱰᱟᱨ ᱠᱚ ᱥᱤᱞ ᱟᱠᱟᱫ, ᱵᱚᱰᱟᱨ ᱵᱟᱠᱚ ᱯᱟᱨᱚᱢ ᱦᱚᱪᱚᱣᱟᱜ ᱠᱟᱱᱟ᱾ ᱠᱳᱨᱳᱱᱟ ᱤᱫᱤ ᱠᱟᱛᱮ ᱫᱤᱥᱚᱢ ᱦᱚᱲ ᱠᱚ ᱡᱟᱦᱟᱱᱟᱜ ᱪᱮᱫ ᱞᱟᱹᱭ ᱥᱟᱱᱟ ᱵᱤᱱᱟ? ᱠᱳᱨᱳᱱᱟ ᱵᱟᱠᱷᱨᱟ ᱛᱮᱫᱚ ᱱᱚᱣᱟ ᱜᱮᱞᱤᱧ ᱢᱮᱱᱟ, ᱚᱥᱩᱵᱤᱫᱷᱟ ᱢᱟ ᱡᱚᱛᱚ ᱦᱚᱲ ᱴᱷᱮᱱ ᱦᱩᱭᱩᱜᱚᱜ ᱠᱟᱱ ᱜᱮᱭᱟ, ᱟᱫᱚ ᱚᱱᱠᱟ ᱜᱮ ᱢᱟᱱᱟᱣ ᱵᱟᱛᱟᱣ ᱛᱟᱵᱚ ᱛᱟᱦᱮᱱ ᱢᱟ, ᱟᱨ ᱡᱟᱦᱟᱸ ᱛᱤᱱᱟᱹᱜ ᱫᱤᱱ ᱥᱚᱨᱠᱟᱨ ᱱᱟᱦᱟᱜ ᱱᱚᱝᱠᱟᱭ ᱞᱚᱠᱰᱟᱣᱩᱱ ᱟᱠᱟᱫ ᱵᱚᱱᱟ, ᱤᱱᱟᱹᱜ ᱫᱤᱱ ᱢᱟᱱᱟᱣ ᱵᱟᱛᱟᱣ ᱦᱩᱭᱩᱜᱚᱜ ᱢᱟ, ᱟᱨ ᱢᱟᱱᱟᱣ ᱵᱟᱛᱟᱣ ᱵᱚ ᱛᱟᱦᱮᱸ ᱞᱮᱱ ᱠᱷᱟᱱ ᱜᱮ ᱠᱳᱨᱳᱱᱟ ᱵᱟᱭ ᱦᱩᱭᱩᱜᱚᱜᱼᱟ ᱟᱨ ᱟᱞᱚ ᱜᱮ ᱦᱩᱭ ᱠᱚᱜ ᱢᱟ, ᱤᱱᱟᱹ ᱠᱚᱜᱮᱞᱤᱧ ᱢᱮᱱᱟ ᱟᱹᱞᱤᱧ ᱫᱚ᱾ ᱴᱷᱤᱠ᱾ ᱟᱫᱚ ᱱᱚᱜᱼᱚᱭ ᱧᱮᱞ ᱠᱮᱜᱼᱟ ᱵᱚᱱ ᱟᱹᱠᱤᱱᱟᱜ ᱢᱚᱪᱟ ᱠᱷᱚᱱ ᱦᱚᱸ ᱟᱹᱠᱤᱱᱟᱜ ᱫᱩᱠᱷᱟᱹᱞᱤ ᱵᱮᱣᱨᱟ, ᱡᱮ ᱛᱮᱦᱮᱧ ᱠᱟᱨᱦᱟᱲ ᱠᱟᱯᱟᱴ ᱟᱨ ᱵᱟᱝᱢᱟ ᱞᱚᱠᱰᱟᱣᱩᱱ ᱫᱟᱨᱟᱭ ᱛᱮ ᱢᱚᱦᱚᱞ ᱚᱠᱟ ᱞᱮᱠᱟ ᱠᱷᱟᱨᱟᱯ ᱟᱠᱟᱱᱟ, ᱦᱤᱡᱩᱜ ᱥᱮᱱᱚᱜ ᱨᱮᱱᱟᱝ ᱢᱩᱥᱠᱤᱞ᱾ ᱟᱨ ᱪᱮᱫᱟᱜ ᱥᱮ ᱱᱚᱣᱟ ᱢᱟ ᱟᱵᱚ ᱥᱟᱱᱟᱢ ᱠᱚ ᱯᱟᱞᱚᱱ ᱦᱩᱭ ᱟᱵᱚᱱ ᱠᱟᱱᱟ, ᱥᱚᱨᱠᱟᱨ ᱟᱫᱮᱥ ᱠᱟᱱᱟ ᱡᱮ ᱟᱵᱚ ᱥᱟᱱᱟᱢ ᱠᱚ 1 ᱢᱤᱴᱟᱨ ᱰᱤᱥᱴᱟᱱᱥ ᱨᱮᱵᱚᱱ ᱛᱟᱦᱮᱱᱟ᱾ ᱚᱱᱟ ᱥᱟᱶᱛᱮ ᱟᱵᱚ ᱥᱟᱱᱟᱢ ᱠᱚ ᱦᱤᱡᱩᱜ ᱥᱮᱱᱚᱜ ᱵᱚᱱ ᱠᱚᱢᱟ, ᱟᱹᱰᱤ ᱞᱟᱹᱠᱛᱤ ᱡᱟᱹᱱᱤ ᱨᱮᱜᱮ ᱵᱚᱱ ᱚᱰᱚᱠᱚᱜᱼᱟ᱾ ᱢᱮᱱᱠᱷᱟᱱ ᱡᱚᱛᱚ ᱠᱷᱚᱱ ᱫᱩᱠ ᱨᱮᱱᱟᱝ ᱠᱟᱛᱷᱟ ᱫᱚ ᱱᱚᱣᱟ ᱠᱟᱱᱟ, ᱟᱵᱚ ᱫᱮᱥᱤ ᱢᱮᱛᱷᱚᱰ ᱛᱮ ᱡᱟᱦᱟᱸ ᱛᱤᱱᱟᱹᱜ ᱜᱮᱠᱚ ᱨᱟᱱ ᱢᱩᱨᱜᱟᱹᱱᱚᱜ ᱠᱟᱱ, ᱩᱱᱠᱩ ᱛᱟᱞᱟᱨᱮ ᱠᱟᱜᱚᱡᱽ ᱯᱚᱛᱚᱨ ᱨᱮᱱᱟᱝ ᱴᱷᱤᱠ ᱵᱟᱹᱱᱩᱜ ᱟᱠᱟᱫᱼᱟ, ᱡᱟᱦᱟᱸ ᱯᱷᱚᱲᱚ ᱨᱮ ᱯᱩᱞᱤᱥ ᱪᱮ ᱯᱨᱚᱥᱟᱥᱚᱱ ᱴᱷᱮᱱ ᱵᱟᱝ ᱠᱚ ᱩᱫᱩᱜ ᱥᱚᱫᱚᱨ ᱫᱟᱲᱮᱭᱟᱜ ᱠᱟᱱᱟ ᱡᱮ ᱟᱞᱮ ᱨᱟᱱ ᱟᱹᱜᱩ ᱞᱮ ᱪᱟᱞᱟᱜ ᱠᱟᱱᱟ ᱢᱮᱱᱛᱮ, ᱡᱟᱦᱟᱸ ᱫᱟᱨᱟᱭ ᱛᱮ ᱩᱱᱠᱩ ᱛᱮᱦᱮᱧ ᱦᱟᱨᱠᱮᱛ ᱥᱟᱢᱟᱝ ᱦᱩᱭ ᱟᱠᱚ ᱠᱟᱱᱟ᱾ ᱱᱚᱣᱟ ᱠᱚ ᱪᱮᱛᱟᱱ ᱨᱮ ᱡᱩᱫᱤ ᱥᱚᱨᱠᱟᱨ ᱟᱨ ᱵᱟᱝᱢᱟ ᱯᱨᱚᱥᱟᱥᱚᱱ ᱡᱟᱦᱟᱱᱟᱜ ᱮ ᱢᱮᱫ ᱞᱩᱛᱩᱨᱟᱜᱼᱟ, ᱤᱱᱟᱹᱠᱷᱟᱱ ᱥᱟᱹᱨᱤᱜᱮ ᱡᱟᱦᱟᱸ ᱞᱟᱦᱟ ᱛᱮᱠᱚ ᱠᱟᱹᱦᱤᱞ ᱟᱠᱟᱱ ᱠᱤᱰᱱᱤ ᱟᱨ ᱵᱟᱝᱢᱟ ᱠᱮᱱᱥᱟᱨ ᱟᱨ ᱵᱟᱝᱢᱟ ᱮᱢᱟᱱ ᱛᱮᱢᱟᱱ ᱟᱡᱟᱨ ᱛᱮᱠᱚ ᱠᱟᱹᱦᱤᱞ ᱟᱠᱟᱱ ᱟᱵᱚᱨᱮᱱ ᱦᱚᱲ ᱦᱚᱯᱚᱱ ᱠᱚ ᱥᱟᱹᱨᱤ ᱛᱮᱜᱮ ᱨᱟᱦᱟᱛ ᱠᱚ ᱧᱟᱢᱟ ᱢᱮᱱᱛᱮ ᱟᱵᱚ ᱥᱟᱱᱟᱢ ᱠᱚ ᱟᱨ ᱵᱟᱝᱢᱟ ᱵᱩᱫᱽᱫᱷᱤᱡᱤᱵᱤ ᱢᱚᱦᱚᱞ ᱨᱮ ᱱᱚᱣᱟ ᱟᱥᱟ ᱛᱤᱸᱜᱩ ᱨᱟᱠᱟᱵᱚᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱠᱷᱚᱱ ᱟᱹᱞᱤᱧ ᱢᱟᱹᱱ ᱵᱟᱹᱨᱤᱭᱟᱹᱲ ᱦᱮᱢᱵᱨᱚᱢ ᱥᱟᱶᱛᱮ ᱠᱮᱢᱨᱟᱢᱮᱱ ᱵᱤᱱᱤ ᱫᱟᱫᱟ, ᱥᱟᱨᱱᱟ ᱢᱤᱰᱤᱭᱟ, ᱳᱰᱤᱥᱟ᱾